ᱜᱟᱭᱤᱥ, ᱪᱮᱫ ᱞᱮᱠᱟ ᱢᱮᱱᱟᱜ ᱯᱮᱭᱟ? ᱟᱥᱟᱭ ᱫᱟᱹᱧ ᱟᱹᱰᱤ ᱱᱟᱯᱟᱭ ᱟᱨ ᱟᱹᱰᱤ ᱵᱮᱥ ᱜᱮ ᱢᱮᱱᱟᱜ ᱯᱮᱭᱟ᱾ ᱵᱟᱝ, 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 ᱱᱚᱣᱟ ᱫᱚ ᱪᱮᱫ ᱠᱟᱱ ᱰᱨᱮᱥ ᱤᱧ ᱦᱚᱨᱚᱜ ᱠᱟᱫᱟ? ᱥᱳᱥᱟᱞ ᱢᱤᱰᱤᱭᱟ ᱨᱮ ᱟᱹᱰᱤ ᱜᱟᱱ ᱜᱮ ᱧᱮᱞ ᱟᱠᱟᱫ ᱜᱮᱭᱟ ᱯᱮ ᱩᱠᱤᱞ ᱜᱤᱨᱤᱭᱟᱜ ᱚᱠᱟ ᱠᱚᱢᱮᱱᱴ ᱠᱷᱟᱹᱛᱤᱨ ᱛᱮ ᱱᱤᱛᱚᱜ ᱥᱳᱥᱟᱞ ᱢᱤᱰᱤᱭᱟ ᱨᱮ ᱟᱹᱰᱤ ᱩᱠᱤᱞ ᱜᱤᱨᱤ ᱯᱟᱜᱽᱞᱟ ᱥᱮᱛᱟ ᱪᱮᱫ ᱮ ᱠᱚᱢᱮᱱᱴ ᱞᱮᱜᱼᱟ, ᱟᱨ ᱚᱱᱟ ᱠᱷᱟᱹᱛᱤᱨ ᱛᱮ ᱱᱤᱛᱚᱜ ᱤᱭᱩᱴᱩᱵᱽ ᱨᱮ, ᱯᱷᱮᱥᱵᱩᱠ ᱨᱮ, ᱡᱟᱦᱟᱸ ᱥᱳᱥᱟᱞ ᱢᱤᱰᱤᱭᱟ ᱨᱮᱜᱮᱢ ᱪᱟᱞᱟᱜᱼᱟ, ᱱᱚᱰᱮ ᱜᱮ ᱠᱚᱱᱴᱨᱳᱵᱷᱟᱨᱥᱤ ᱨᱟᱠᱟᱵ ᱟᱠᱟᱫᱟᱭ᱾ ᱚᱠᱚᱭ ᱪᱮᱫ ᱠᱟᱱᱟ, ᱟᱢ ᱫᱚ ᱚᱱᱟ ᱞᱟᱹᱜᱤᱫ ᱫᱚ ᱵᱟᱠᱚ ᱵᱤᱪᱟᱹᱨ ᱞᱟᱹᱭ ᱟᱠᱟᱫ ᱢᱮᱭᱟ ᱠᱚ, ᱟᱨ ᱟᱢ ᱫᱚ ᱵᱤᱪᱟᱹᱨ ᱨᱤᱱᱤᱡ ᱦᱚᱸ ᱪᱤᱞᱤ ᱦᱚᱸ ᱵᱟᱝ ᱠᱟᱱᱟᱢ᱾ कौन है ये लोग? ᱟᱢ ᱪᱮᱫ ᱠᱟᱱᱟᱢ, ᱟᱢ ᱱᱤᱡᱮ ᱟᱭᱱᱟ ᱨᱮ ᱧᱮᱞ ᱟᱠᱟᱫ ᱟᱢ? ᱥᱟᱞᱟ ᱦᱚᱲᱟᱜ ᱮ ᱵᱤᱪᱟᱹᱨ ᱛᱟᱦᱮᱸ ᱠᱟᱱᱟ ᱢᱮᱱᱛᱮ ᱟᱢ ᱡᱟᱦᱟᱸ ᱜᱮ ᱢᱚᱱᱮ ᱨᱮ ᱦᱤᱡᱩᱜᱼᱟ ᱚᱱᱟ ᱜᱮᱢ ᱞᱟᱹᱭᱟ ᱥᱮ ᱪᱮᱫ ᱭᱟ? Why are you running? ᱠᱮᱫᱟᱢ, ᱵᱷᱟᱹᱜᱤ ᱠᱮᱫᱟᱢ, ᱤᱧ ᱟᱢ ᱥᱟᱯᱳᱨᱴ ᱟᱢ ᱠᱟᱱᱟ, ᱱᱚᱝᱠᱟ ᱜᱮ ᱞᱟᱹᱭ ᱢᱮ᱾ ᱛᱚᱵᱮ ᱛᱚ ᱟᱢᱟᱜ ᱛᱟᱭᱱᱚᱢ ᱨᱮ ᱵᱟᱥ ᱪᱟᱞᱟᱜᱼᱟ᱾ ᱦᱟᱥᱟᱱ ᱢᱟᱨᱟᱝ ᱢᱟᱨᱟᱝ ᱛᱮ ᱪᱮᱫ ᱮᱢ ᱞᱟᱹᱭ ᱮᱫᱟ? আমরা রূপের বিচার করি না। তোমার রাষ্ট্রপতির চেয়ারকে আমরা সম্মান করি। তোমার রাষ্ট্রপতি কেমন দেখতে বাবা? ᱵᱟᱵᱟ, ᱟᱢ ᱫᱚ ᱛᱟᱞᱤ ᱮᱢ ᱫᱚᱨᱠᱟᱨ ᱠᱟᱱᱟ, ᱛᱟᱞᱤ, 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 ᱡᱩᱛᱟᱹ ᱛᱟᱞᱤ ᱮᱢᱟᱢ ᱠᱟᱱᱟ᱾ ᱟᱢ ᱠᱷᱚᱱ ᱟᱢ ᱵᱟᱝ ᱵᱟᱰᱟᱭᱟᱢ ᱚᱠᱚᱭ ᱥᱟᱞᱟᱜ ᱮᱢ ᱞᱟᱜᱟᱣ ᱟᱠᱟᱱᱟ᱾ ᱢᱟ ᱱᱤᱛᱚᱜ ᱢᱤᱫᱴᱤᱝ ᱜᱟᱹᱞᱛᱤ ᱠᱷᱟᱹᱛᱤᱨ ᱛᱮ ᱱᱤᱛᱚᱜ ᱟᱢ ᱪᱮᱫ ᱠᱟᱱ ᱯᱚᱡᱤᱥᱚᱱ ᱨᱮ ᱢᱮᱱᱟᱢᱟ, ᱱᱤᱛᱚᱜ ᱟᱢᱟᱜ ᱚᱱᱟ ᱯᱚᱫᱽ ᱦᱚᱸᱢ ᱧᱟᱢᱟ ᱥᱮ ᱵᱟᱝ ᱧᱟᱢᱟᱢ, ᱚᱱᱟ ᱦᱚᱸ ᱟᱢ ᱴᱷᱤᱠᱟᱹ ᱵᱟᱹᱱᱩᱜ ᱛᱟᱢᱟ᱾ गया। ᱟᱢ ᱵᱟᱨᱮᱛᱮ ᱟᱹᱰᱤ ᱟᱭᱢᱟ ᱡᱟᱭᱜᱟ ᱨᱮᱜᱮ ᱟᱱᱫᱳᱞᱚᱱ ᱦᱩᱭᱩᱜ ᱠᱟᱱᱟ, ᱵᱤᱠᱠᱷᱳᱵᱷ ᱢᱤᱪᱷᱤᱞ ᱦᱩᱭᱩᱜ ᱠᱟᱱᱟ, ᱟᱢᱟᱜ ᱯᱩᱛᱞᱟᱹ ᱠᱚ ᱫᱚᱦᱚᱱᱮᱜᱼᱟ ᱠᱚ᱾ আর এটা যে স্ব ফল, স্ব ফল তোলা হয়েছে, এটা দিয়ে আমরা অখিল গিরির পেছনে আমরা স্ব করবো বা ভাড়ায় লাগাবো, যাতে উনি পদে না বসতে পারেন। অখিল গিরি মুর্দাবাদ! অখিল গিরি মুর্দাবাদ! ᱱᱤᱭᱩᱡᱽ ᱯᱮᱯᱟᱨ ᱨᱮ ᱟᱢᱟᱜ ᱧᱩᱛᱩᱢ ᱛᱮᱜᱮ ᱚᱞ ᱨᱟᱠᱟᱵ ᱠᱟᱱᱟ ᱡᱮ ᱟᱢ ᱜᱟᱞᱟᱛᱮᱢ ᱠᱟᱹᱢᱤ ᱠᱟᱫᱟ᱾ ନା, ଆମେ ଯେ ନନ୍ଦୀଗ୍ରାମେ ଆମେ ଯା କହିଛେ, ଆମେ কোনো ରାଷ୍ଟ୍ରପତିକୁ କଟାକ୍ଷ କରିନି। ᱟᱢ ᱵᱩᱡᱽ ᱫᱟᱲᱮ ᱟᱠᱟᱫ ᱠᱷᱟᱹᱛᱤᱨ ᱛᱮ ᱚᱱᱠᱟ ᱟᱹᱣᱨᱤᱢ ᱞᱟᱹᱭᱟ᱾ ᱱᱤᱛᱚᱜ ᱞᱟᱹᱭ ᱠᱟᱛᱮ ᱟᱢ ᱨᱮᱢ ᱞᱟᱹᱭ ᱫᱟᱢ, ᱟᱹᱣᱨᱤᱢ ᱞᱟᱹᱭᱟ, ᱚᱱᱟ ᱫᱚ ᱵᱟᱝ ᱤᱧ ᱞᱟᱹᱭ ᱠᱟᱫᱟ᱾ ଆମେ ଯା କହିଛେ, ଆମେ কোনো ରାଷ୍ଟ୍ରପତିକୁ କଟାକ୍ଷ କରିନି। ᱱᱚᱛᱮ ᱞᱟᱹᱭ ᱠᱟᱜ ᱠᱟᱱᱟᱢ ᱟᱨ ᱱᱚᱛᱮ ᱚᱥᱚᱢᱢᱟᱱᱮᱫ ᱠᱚᱣᱟᱢ, ᱢᱟᱱᱮ ᱥᱚᱢᱢᱟᱱᱮᱢ ᱵᱟᱝ ᱫᱟᱲᱮᱭᱟᱠᱚᱣᱟ᱾ ᱱᱚᱛᱮ ᱞᱟᱹᱭ ᱠᱟᱜ ᱠᱟᱱᱟᱢ ᱟᱨ ᱱᱚᱛᱮ ᱨᱮ ᱛᱟᱭᱱᱚᱢ ᱛᱮᱫᱚ ᱚᱥᱚᱢᱢᱟᱱᱮᱫ ᱠᱚᱣᱟᱢ, ᱛᱚ ᱥᱚᱢᱢᱟᱱᱮᱢ ᱵᱟᱝ ᱫᱟᱲᱮᱭᱟᱜᱼᱟ ᱡᱚᱠᱷᱚᱱ, ᱪᱮᱫᱟᱜ ᱤᱧ ᱚᱥᱚᱢᱢᱟᱱ ᱠᱚᱣᱟ? ᱱᱤᱛᱚᱜ ᱫᱚ ᱞᱟᱹᱭ ᱫᱟᱢ, ᱤᱧ ᱫᱚ ᱵᱟᱝ ᱤᱧ ᱞᱟᱹᱭ ᱠᱟᱫᱟ, ᱤᱧ ᱫᱚ ᱵᱟᱝ ᱤᱧ ᱚᱱᱱᱟᱭ ᱠᱟᱫᱟ, ᱟᱯᱮ ᱫᱚ ᱤᱧ ᱫᱚ ᱱᱚᱝᱠᱟ ᱵᱷᱟᱵᱽ ᱛᱮᱫᱚ ᱵᱟᱝ ᱤᱧ ᱞᱟᱹᱭ ᱦᱚᱪᱚ ᱠᱟᱫᱟ᱾ क्यों नहीं? ᱚᱱᱟᱨᱮ ᱟᱢ ᱦᱚᱸ ᱢᱤᱫ ᱫᱷᱟᱣ ᱞᱩᱠ ᱧᱮᱞ ᱛᱟᱢ, ᱛᱟᱦᱞᱮ ᱟᱢ ᱦᱚᱸᱢ ᱵᱩᱡᱽ ᱫᱟᱲᱮᱭᱟᱜᱼᱟ ᱟᱢ ᱪᱮᱫ ᱠᱟᱱᱟᱢ᱾ ᱟᱢ ᱥᱟᱞᱟ ᱨᱚᱦᱚᱲ ᱪᱟᱵᱟ ᱠᱟᱱᱟᱢ, ᱟᱨ ᱱᱚᱰᱮ ᱵᱷᱟᱥᱚᱱ ᱢᱟᱨᱟᱭ ᱫᱟᱢ, ᱦᱟᱹᱱᱤ ᱪᱮᱫ ᱠᱟᱱᱟᱭ, ᱦᱟᱨᱟᱢᱤ ᱠᱩᱛᱛᱟ ᱥᱟᱞᱟ ᱵᱚᱫᱢᱟᱥ ᱥᱟᱞᱟ᱾ ᱚᱠᱚᱭ ᱠᱷᱟᱹᱛᱤᱨ ᱛᱮ ᱱᱤᱛᱚᱜ ᱚᱠᱟ ᱯᱚᱡᱤᱥᱚᱱ ᱨᱮ ᱢᱮᱱᱟᱜ ᱢᱮᱭᱟ, ᱟᱢ ᱱᱩᱠᱩ ᱜᱮ ᱟᱢ ᱚᱥᱚᱢᱢᱟᱱᱮᱫ ᱠᱚᱣᱟᱢ᱾ ᱞᱟᱹᱜᱤᱫ ᱡᱟᱦᱟᱸ ᱜᱮ ᱢᱳᱴᱤᱵᱷᱮᱥᱚᱱ ᱠᱟᱛᱷᱟᱢ ᱥᱮᱭᱟᱨᱮᱜᱼᱟ ᱥᱮ ᱵᱟᱝ ᱵᱟᱰᱟᱭ, ᱡᱟᱦᱟᱸ ᱜᱮᱢ ᱨᱚᱲᱮᱜᱼᱟ, ᱛᱚ ᱨᱚᱲ ᱢᱮᱥᱮ᱾ ᱛᱚ ᱟᱢ ᱯᱟᱵᱽᱞᱤᱠ ᱞᱤᱭᱟᱹ ᱜᱮ ᱟᱢ ᱱᱚᱣᱟ ᱜᱚᱫᱤ ᱨᱮ ᱦᱮᱡ ᱟᱠᱟᱱᱟᱢ, ᱫᱮᱡ ᱟᱠᱟᱱᱟᱢ, ᱟᱨ ᱯᱟᱵᱽᱞᱤᱠ ᱜᱮ ᱡᱩᱫᱤ ᱢᱚᱱᱮ ᱢᱮ ᱠᱷᱟᱱ ᱚᱱᱟ ᱜᱚᱫᱤ ᱠᱷᱚᱱᱟᱜ ᱟᱬᱜᱚ ᱢᱮᱭᱟ ᱠᱚ᱾ ᱱᱤᱛᱚᱜ ᱟᱢᱟᱜ ᱚᱵᱚᱥᱛᱷᱟ ᱦᱚᱸ ᱱᱚᱝᱠᱟᱱ ᱡᱟᱭᱜᱟ ᱨᱮᱜᱮ ᱪᱟᱞᱟᱜ ᱟᱢ, ᱚᱠᱟᱨᱮᱢ ᱪᱟᱞᱟᱜᱼᱟ ᱥᱮ ᱟᱢ ᱱᱤᱡᱮᱨᱟᱜ ᱴᱷᱤᱠᱟᱹᱬ ᱦᱚᱸ ᱵᱟᱝ ᱛᱟᱦᱮᱱᱟ᱾ ᱩᱱᱤ ᱚᱥᱚᱢᱢᱟᱱ ᱠᱟᱛᱮ ᱥᱟᱱᱛᱟᱲ ᱠᱚᱦᱚᱸ ᱚᱯᱚᱢᱟᱱ ᱟᱠᱟᱫ ᱠᱚᱣᱟᱢ, ᱯᱞᱟᱥ ᱟᱠᱷᱤᱞ ᱜᱤᱨᱤᱭᱟᱜ ᱵᱟᱨᱮᱛᱮ ᱟᱹᱰᱤ ᱟᱭᱢᱟ ᱜᱚᱴᱟᱝ ᱥᱴᱮᱴ ᱨᱮᱜᱮ ᱩᱱᱤ ᱵᱟᱨᱮ ᱛᱮᱜᱮ ᱟᱱᱫᱳᱞᱚᱱ ᱪᱟᱹᱞᱩᱜ ᱠᱟᱱᱟ, ᱟᱨ ᱩᱱᱤ ᱵᱟᱨᱮ ᱛᱮᱜᱮ ᱢᱟᱱᱮ FIR ᱵᱚᱞᱚ, ᱠᱟᱥᱯᱩᱛᱩᱞ ᱫᱚᱦᱚᱱ ᱵᱚᱞᱚ, ᱡᱷᱚᱛᱚ ᱟᱭᱢᱟ ᱤᱭᱟᱹ ᱨᱮᱜᱮ ᱪᱟᱹᱞᱩᱜ ᱠᱟᱱᱟ᱾ ᱟᱨ ᱢᱟᱱᱮ ᱯᱟᱨᱴᱤ ᱠᱚᱦᱚᱸ ᱩᱱᱤ ᱵᱟᱨᱮᱛᱮ ᱞᱟᱹᱭ ᱫᱟᱠᱚ ᱡᱮ ᱵᱟᱝ, ᱩᱱᱤ ᱫᱚ ᱜᱟᱹᱞᱛᱤ ᱠᱟᱹᱢᱤ ᱠᱟᱫᱟᱭ᱾ ভুল কমেন্ট করেছেন, বাজে কমেন্ট করেছেন, অন্যায় করেছেন। ᱟᱨ BJP party ᱦᱚᱸ ᱞᱟᱹᱭ ᱫᱟᱠᱚ ᱵᱟᱝ, ᱩᱱᱤ ᱫᱚ ᱜᱟᱹᱞᱛᱤ ᱠᱟᱹᱢᱤ ᱠᱟᱫᱟ᱾ ᱢᱤᱫᱴᱮᱱ ᱢᱟᱱᱮ ᱤᱱᱰᱤᱭᱟᱱᱤᱡ ᱯᱨᱮᱥᱤᱰᱮᱱᱴ ᱠᱟᱱᱟᱭ, ᱩᱱᱤ ᱵᱟᱨᱮᱛᱮ ᱱᱚᱝᱠᱟ ᱡᱩᱫᱤ ᱞᱟᱹᱭᱟᱭ, ᱚᱠᱟ ᱯᱚᱫᱽ ᱨᱮ ᱢᱮᱱᱟᱭᱟ, ᱵᱤᱥᱮᱥ ᱠᱟᱛᱮ ᱮᱢᱱᱤ ᱟᱢ ᱡᱚᱱᱚᱛᱟ ᱠᱷᱟᱱ ᱫᱚᱢ ᱟᱞᱟᱫᱟ ᱠᱟᱱᱟ, ᱟᱞᱟᱫᱟ ᱜᱮᱭᱟ᱾ ᱠᱤᱱᱛᱩ ᱩᱱᱤ ᱫᱚ ᱢᱤᱫᱴᱮᱱ ᱢᱟᱱᱮ ᱪᱮᱫᱠᱟᱱ ᱫᱷᱚᱨᱚᱱ ᱢᱤᱫᱴᱮᱱ ᱢᱚᱱᱛᱨᱤ ᱠᱟᱱᱟ᱾ ᱢᱚᱱᱛᱨᱤ ᱠᱟᱛᱮ ᱜᱮ ᱡᱩᱫᱤ ᱟᱢ ᱚᱱᱠᱟ ᱢᱟᱱᱮ ᱯᱨᱮᱥᱤᱰᱮᱱᱴ ᱠᱮᱢ ᱚᱯᱚᱢᱟᱱᱮᱭᱟ, ᱛᱟᱦᱚᱞᱮ ᱚᱱᱟ ᱫᱚ ᱚᱠᱚᱭ ᱦᱚᱸ ᱵᱟᱭ ᱥᱚᱡᱽᱡᱚ ᱫᱟᱲᱮᱭᱟᱜᱼᱟ, ᱟᱨ ᱚᱠᱚᱭ ᱦᱚᱸ ᱵᱟᱭ ᱥᱟᱦᱟ ᱠᱷᱟᱹᱛᱤᱨ ᱛᱮ ᱱᱤᱛᱚᱜ ᱟᱢᱟᱜ ᱦᱟᱞᱟᱛ ᱠᱷᱟᱨᱟᱯ ᱟᱠᱟᱱᱟ᱾ ᱱᱚᱱᱫᱤᱜᱨᱟᱢ ᱨᱮ ᱡᱟᱦᱟᱸ ᱜᱷᱚᱴᱚᱱᱟ ᱦᱩᱭ ᱞᱮᱱᱟ, ᱱᱚᱰᱮ ᱠᱩᱱᱟᱞ ᱜᱷᱳᱥ ᱦᱚᱸ ᱛᱟᱦᱮᱸ ᱠᱟᱱ ᱜᱮᱭᱟ, ᱱᱚᱰᱮ ᱟᱨᱚ ᱟᱭᱢᱟ ᱱᱮᱛᱟ ᱠᱚᱦᱚᱸ ᱛᱟᱦᱮᱸ ᱠᱟᱱ ᱜᱮᱭᱟ ᱠᱚ᱾ ᱟᱨ ᱱᱚᱛᱮ ᱞᱟᱹᱭ ᱫᱟᱠᱚ ᱵᱟᱝᱟ, ᱡᱟᱦᱟᱸ ᱜᱮ ᱞᱟᱹᱭ ᱠᱟᱫᱟ ᱚᱱᱟ ᱫᱚ ᱵᱷᱩᱞ ᱞᱟᱹᱭ ᱠᱟᱫᱟᱭ, ᱚᱱᱟ ᱫᱚ TMC ᱵᱟᱠᱚ ᱥᱟᱯᱳᱨᱴ ᱟᱠᱟᱫᱟ, ᱚᱠᱟ ᱵᱟᱹᱲᱤᱡ ᱮ ᱞᱟᱹᱭ ᱠᱟᱫᱟ ᱚᱱᱟ ᱫᱚ ᱵᱟᱹᱲᱤᱡ ᱜᱮ ᱠᱟᱱᱟ᱾ তখন আমরা একটা টিম পাশে পুলিশের সঙ্গে বৈঠকে গিয়েছিলাম। ᱛᱚ ᱫᱤᱠᱩ ᱪᱟᱞ ᱞᱟᱜᱟ ᱠᱚ, ᱱᱚᱰᱮ ᱠᱩᱱᱟᱞ ᱜᱷᱳᱥ ᱦᱚᱸ ᱥᱮᱴᱮᱨ ᱛᱟᱦᱮᱸ ᱠᱟᱱᱟ᱾ ᱱᱚᱰᱮ ᱞᱟᱹᱭ ᱫᱟᱭ ᱵᱟᱝᱟ, ᱤᱧ ᱫᱚ ᱱᱚᱰᱮ ᱥᱮᱴᱮᱨᱤᱧ ᱛᱟᱦᱮᱸ ᱠᱟᱱᱟ, ᱴᱷᱤᱠ ᱜᱮᱭᱟ, ᱤᱧ ᱫᱚ ᱴᱷᱤᱠ ᱴᱷᱟᱠ ᱠᱟᱛᱮ ᱚᱱᱟ ᱫᱚ ᱵᱟᱝ ᱤᱧ ᱫᱤᱥᱟᱹ, ᱵᱟᱝ ᱤᱧ ᱟᱸᱡᱚᱢ ᱠᱟᱫᱟ, ᱚᱛᱷᱚᱪᱚ ᱛᱩᱸᱜᱩ ᱛᱩᱸᱜᱩ ᱠᱟᱛᱮ ᱚᱱᱟ ᱵᱷᱟᱥᱚᱱᱮ ᱟᱸᱡᱚᱢᱮᱜᱼᱟ, ᱚᱛᱷᱚᱪᱚ ᱞᱟᱹᱭ ᱫᱟᱭ ᱤᱧ ᱫᱚ ᱵᱟᱝ ᱤᱧ ᱟᱸᱡᱚᱢ ᱠᱟᱫᱟ ᱵᱷᱟᱥᱚᱱ᱾ ᱵᱟᱝᱜᱟᱞᱤ ᱢᱩᱠᱷᱭᱚᱢᱚᱱᱛᱨᱤ, ᱛᱚᱯᱚᱥᱤᱞ ᱡᱟᱹᱛᱤ ᱩᱯᱚᱡᱟᱹᱛᱤ ᱞᱮᱠᱟᱱ ᱟᱹᱰᱤ ᱟᱭᱢᱟ ᱦᱚᱲ ᱜᱮ ᱥᱟᱯᱳᱨᱴ ᱠᱟᱛᱮ ᱛᱮᱠᱚ ᱱᱤᱛᱚᱜ ᱱᱚᱣᱟ ᱟᱡ ᱱᱚᱣᱟ ᱜᱚᱫᱤ ᱨᱮ ᱢᱮᱱᱟᱭᱟ᱾ ᱟᱨ ᱱᱚᱣᱟ ᱠᱷᱟᱹᱛᱤᱨ ᱛᱮ ᱟᱵᱚᱭᱤᱡ ᱫᱚ ᱩᱱᱤ ᱥᱚᱨᱠᱟᱨ ᱠᱟᱱᱟᱭ, ᱢᱟᱱᱮ ᱵᱤᱥᱮᱥ ᱠᱟᱛᱮ ᱳᱭᱮᱥᱴ ᱵᱮᱝᱜᱚᱞ ᱥᱴᱮᱴ ᱨᱤᱱᱤᱡ᱾ ᱟᱨ ᱩᱱᱤ ᱪᱟᱢᱪᱟ ᱠᱚ ᱩᱱᱠᱟᱱ ᱵᱷᱟᱥᱟ ᱨᱚᱲᱮᱜᱼᱟ ᱠᱚ, ᱛᱟᱦᱚᱞᱮ ᱪᱮᱫ ᱞᱮᱠᱟ ᱦᱩᱭᱩᱜ ᱠᱟᱱᱟ? ᱱᱚᱣᱟ ᱫᱚ ᱦᱟᱸᱜ ᱢᱤᱫᱴᱮᱱ ᱯᱚᱞᱤᱴᱤᱠᱮᱞ ᱞᱮᱠᱟ ᱠᱟᱱᱟ᱾ ᱚᱱᱟ ᱯᱚᱞᱤᱴᱤᱠᱮᱞ ᱫᱚ ᱟᱠᱚ ᱟᱠᱚ ᱚᱱᱠᱟ ᱞᱟᱹᱭ ᱫᱟᱠᱚ, ᱚᱱᱟ ᱟᱠᱚ ᱟᱠᱚ ᱵᱷᱤᱛᱤᱨ ᱨᱮᱫᱚ ᱧᱮᱞ ᱠᱚᱢ ᱴᱷᱤᱠ ᱜᱮᱭᱟ ᱠᱚ, ᱟᱠᱚ ᱟᱠᱚ ᱫᱚ ᱞᱟᱹᱭ ᱠᱟᱫᱟ, ᱵᱟᱲᱟᱭᱟ ᱩᱱᱤ ᱠᱚᱲᱟ ᱴᱤᱡ ᱜᱟᱹᱞᱛᱤ ᱠᱟᱫᱟᱭ, ᱛᱚ ᱩᱱᱤ ᱫᱚ ᱪᱤᱠᱟᱹᱛᱮ ᱚᱱᱟ ᱜᱟᱹᱞᱛᱤ ᱠᱷᱚᱱ ᱩᱰᱩᱠᱮᱭᱟ? ᱵᱟ ᱟᱠᱚ ᱱᱚᱣᱟ ᱠᱩᱨᱩᱢᱩᱴᱩ ᱨᱮ ᱦᱮᱱᱟᱜ ᱠᱚᱣᱟ᱾ ᱧᱮᱞ ᱢᱮ, ᱟᱵᱚ ᱦᱚᱭᱛᱳ ᱩᱱᱤ ᱦᱟᱸᱜ ᱦᱚᱭᱛᱳ ᱞᱟᱹᱭᱟᱵᱚ ᱡᱮ ᱩᱱᱤ ᱫᱚ ᱚᱱᱟ ᱠᱷᱚᱱᱟᱜ ᱵᱚᱨᱠᱷᱟᱥᱛᱚ ᱠᱟᱭ, ᱦᱚᱭᱛᱳ ᱟᱠᱚ ᱩᱰᱩᱠ ᱜᱮᱭᱟ ᱠᱚ, ᱥᱟᱡᱟ ᱱᱟᱢᱟᱭ, ᱩᱢᱩᱠ ᱱᱟᱢᱟᱭ, ᱚᱱᱠᱟ ᱦᱮᱱᱚ ᱛᱮᱱᱚ ᱞᱟᱹᱭᱟᱠᱚ, ᱟᱫᱚ ᱛᱟᱨᱯᱚᱨᱮ ᱫᱮᱠᱷᱟ ᱡᱟᱵᱮ ᱩᱱᱤ ᱪᱮᱫ ᱦᱚᱸ ᱵᱟᱠᱚ ᱪᱤᱠᱟᱹ ᱞᱮᱫᱮᱭᱟ ᱠᱚ, ᱮᱢᱱᱤ ᱡᱟᱥᱴ ᱟᱱᱫᱳᱞᱚᱱ ᱜᱮ ᱦᱩᱭᱱᱟ ᱩᱱᱤᱭᱟᱜ ᱧᱩᱛᱩᱢ ᱛᱮ, ᱡᱟᱥᱴ ᱚᱱᱟ ᱠᱚᱜᱮ ᱦᱩᱭᱱᱟ, ᱵᱮᱥ᱾ ᱛᱟᱨᱯᱚᱨᱮ ᱟᱫᱚ ᱛᱟᱭᱚᱢ ᱛᱮ ᱧᱮᱞᱟᱢ ᱩᱱᱤ ᱫᱚ ᱪᱮᱫ ᱦᱚᱸ ᱵᱟᱠᱚ ᱪᱤᱠᱟᱹ ᱠᱮᱫᱮᱭᱟ ᱠᱚ, ᱚᱞᱨᱮᱰᱤ ᱵᱷᱟᱜᱮ ᱜᱮᱭᱟᱭ, ᱜᱚᱴᱟ ᱵᱟᱰᱟ ᱡᱮᱱᱛᱚ ᱜᱮ ᱫᱟᱬᱟ ᱵᱟᱲᱟᱭᱟᱭ, ᱪᱮᱫ ᱦᱚᱸ ᱵᱟᱝ ᱪᱤᱠᱟᱹᱭᱮᱭᱟ ᱠᱚ᱾ ᱦᱮᱵᱤ ᱠᱚᱱᱴᱨᱳᱵᱷᱟᱨᱥᱤ ᱨᱟᱠᱟᱵ ᱠᱟᱱᱟ, ᱦᱮᱵᱤ, ᱦᱮᱵᱤ᱾ ᱢᱤᱫᱴᱮᱱ ᱠᱟᱛᱷᱟ ᱜᱤᱧ ᱢᱮᱱᱟ, ᱫᱤᱢᱟᱜᱽ ᱛᱮ ᱠᱟᱹᱢᱤ ᱦᱩᱭᱩᱜᱼᱟ᱾